ᱠᱟᱠᱩ ᱦᱚᱲ ᱢᱤᱫᱴᱟᱝ ᱵᱚᱸᱜᱟ ᱛᱟᱞᱟ ᱟᱠᱟᱱᱟᱭ, ᱟᱫᱚ ᱩᱱᱤᱭᱟᱜ ᱠᱟᱹᱢᱤ ᱦᱚᱨᱟ ᱛᱮᱦᱮᱧ ᱢᱮᱱᱟᱜᱼᱟ, ᱛᱮᱦᱮᱧ ᱪᱟᱞᱟᱜ ᱦᱩᱭᱩᱜ ᱠᱟᱱᱟ ᱥᱟᱱᱟᱢ ᱠᱚᱜᱮ᱾ ᱛᱚ ᱛᱮᱦᱮᱧ ᱫᱟᱜ ᱨᱟᱠᱟᱵ ᱦᱩᱭᱩᱜᱼᱟ, ᱛᱮᱦᱮᱧ ᱫᱚ ᱵᱷᱟᱸᱰᱟᱱ ᱠᱟᱱᱟ᱾ ᱦᱳᱭ᱾ ᱛᱮᱦᱮᱧ ᱫᱟᱜ ᱨᱟᱠᱟᱵ ᱦᱩᱭᱩᱜᱼᱟ, ᱛᱚ ᱚᱱᱟ ᱞᱟᱹᱜᱤᱫ ᱜᱮ ᱩᱱᱟᱹᱜ ᱪᱟᱬ ᱫᱚ ᱦᱮᱡ ᱡᱟᱶᱟᱭ ᱚᱲᱟᱜ ᱫᱚ᱾ ᱛᱚ ᱛᱮᱦᱮᱧ ᱚᱱᱟ ᱠᱟᱹᱢᱤ ᱛᱚᱨᱟᱣ ᱦᱩᱭᱩᱜ ᱞᱟᱹᱜᱤᱫᱼᱟ᱾ ᱛᱚ ᱛᱮᱦᱮᱧ ᱫᱚ ᱡᱷᱚᱛᱚ ᱜᱮᱠᱚ ᱢᱟᱱᱮ ᱠᱚ ᱨᱟᱜᱟ ᱵᱟᱝ? ᱛᱚ ᱚᱸᱰᱮ ᱛᱚ ᱟᱨ ᱵᱷᱤᱰᱤᱭᱳ ᱵᱟᱝ ᱠᱚᱨᱟᱣ ᱜᱟᱱᱚᱜᱼᱟ᱾ ᱦᱳᱭ, ᱚᱸᱰᱮ ᱫᱚ ᱢᱤᱫᱴᱟᱝ ᱥᱳᱠ ᱨᱮᱱᱟᱜ ᱡᱟᱭᱜᱟ ᱠᱟᱱᱟ, ᱚᱸᱰᱮ ᱵᱷᱤᱰᱤᱭᱳ ᱠᱮᱢᱮᱨᱟ ᱛᱮᱢ ᱟᱹᱪᱩᱨ ᱵᱟᱲᱟᱭᱟ, ᱥᱳᱵᱷᱟ ᱵᱟᱭ ᱮᱢᱟ᱾ ᱠᱷᱟᱨᱟᱯ ᱵᱩᱡᱷᱟᱹᱜᱼᱟ, ᱵᱟᱝ? ᱡᱟᱭᱦᱳᱠ, ᱟᱹᱛᱩ ᱫᱤᱥᱚᱢ ᱞᱤᱧ ᱩᱫᱩᱜᱟ᱾ ᱦᱮᱸ, ᱱᱚᱣᱟ ᱪᱟᱵᱟ ᱠᱟᱛᱮ, ᱢᱟᱱᱮ ᱛᱮᱦᱮᱧ ᱡᱟᱦᱟᱸ ᱛᱤᱱᱟᱹᱜ ᱠᱟᱹᱢᱤ ᱢᱮᱱᱟᱜᱼᱟ, ᱛᱮᱦᱮᱧ ᱪᱟᱵᱟ ᱦᱚᱨᱟ ᱠᱟᱛᱮ, ᱛᱟᱨᱯᱚᱨᱮ ᱱᱟᱦᱟᱜ ᱥᱮᱭᱟᱨ ᱦᱩᱭᱩᱜᱼᱟ᱾ ᱦᱳᱭ᱾ ᱟᱨ ᱡᱚᱦᱟᱨ ᱜᱮ᱾ ᱟᱨ ᱱᱚᱜᱼᱚᱭ ᱟᱞᱮᱭᱟᱜ ᱵᱟᱸᱫᱷ ᱛᱟᱞᱮ, ᱢᱟᱨᱟᱝ ᱵᱟᱸᱫᱷ ᱠᱟᱱ ᱛᱟᱞᱮᱭᱟ ᱱᱚᱣᱟ ᱫᱚ᱾ ᱟᱹᱰᱤ ᱠᱟᱹᱴᱤᱡ ᱠᱷᱚᱱᱤᱧ ᱧᱮᱞ ᱟᱹᱜᱩᱭᱮᱫᱼᱟ, ᱱᱤᱝᱠᱟᱹ ᱜᱮ ᱫᱟᱜ ᱱᱤᱝᱠᱟᱹ ᱜᱮ ᱛᱟᱦᱮᱱ ᱜᱮᱭᱟ᱾ ᱟᱹᱰᱤ ᱢᱟᱨᱟᱝ ᱚᱜ ᱜᱮᱭᱟ ᱟᱨᱚ ᱡᱟᱹᱯᱩᱫ ᱫᱤᱱ ᱫᱚ᱾ ᱛᱮᱦᱮᱧ ᱫᱚ ᱱᱚᱰᱮ ᱜᱮ ᱠᱟᱹᱢᱤ ᱠᱚ ᱦᱮᱡ ᱠᱟᱱᱟᱞᱮ᱾ ᱧᱮᱞ ᱧᱟᱢᱮᱫ ᱜᱮᱭᱟ ᱯᱮ, ᱟᱹᱰᱤ ᱢᱟᱨᱟᱝ ᱢᱟᱨᱟᱝ᱾ ᱱᱚᱣᱟ ᱫᱚ ᱟᱛᱳ ᱠᱷᱚᱱᱟᱜ ᱫᱚ ᱠᱟᱹᱴᱤᱡ ᱥᱟᱺᱜᱤᱧ ᱜᱮᱭᱟ, ᱛᱚ ᱫᱟᱜ ᱵᱷᱟᱜᱮ ᱛᱟᱦᱮᱱ ᱜᱮᱭᱟ, ᱟᱫᱚ ᱛᱩᱯᱩ ᱠᱟᱛᱮ ᱵᱷᱟᱜᱮ ᱵᱩᱡᱷᱟᱹᱜ ᱜᱮᱭᱟ᱾ ᱵᱟᱝ, ᱦᱮᱸ, ᱯᱟᱭᱮᱥ ᱡᱩᱛ ᱦᱩᱭᱩᱜ ᱠᱟᱱᱟ᱾ ᱦᱳᱭ᱾ ᱚᱡᱚᱜ ᱟᱨ ᱚᱡᱚᱜ ᱞᱟᱦᱟ᱾ ᱛᱤᱱᱟᱹᱜ ᱨᱟᱜ, ᱤᱧ ᱦᱚᱸ ᱨᱟᱜ ᱤᱧ ᱡᱚᱜ ᱤᱧ ᱫᱷᱩᱨᱟᱹᱣ ᱮᱱᱟ, ᱡᱚᱜ ᱫᱚ ᱵᱟᱹᱞᱤᱧ ᱪᱟᱞᱟᱜ ᱠᱟᱱᱟ᱾ ᱚᱱᱛᱮ ᱩᱫᱩᱜ ᱮᱫᱟ᱾ ᱵᱷᱟᱞᱮ ᱜᱮ ᱧᱮᱞᱚᱜ ᱠᱟᱱᱟ ᱛᱚ, ᱨᱟᱥᱴᱨᱚᱯᱚᱛᱤ ᱫᱚ᱾ ᱠᱷᱟᱹᱥᱤ ᱫᱚ ᱵᱷᱟᱞᱮ ᱜᱮ, ᱦᱮᱸ, ᱵᱟᱠᱷᱟᱡ ᱵᱷᱟᱞᱮ ᱜᱮ ᱧᱮᱞᱚᱜ ᱠᱟᱱᱟ ᱛᱚ᱾ ᱦᱮᱸ᱾ ᱟᱫᱚ ᱤᱧ ᱫᱚ, ᱦᱮᱸ? ᱥᱤᱢ ᱫᱚ ᱧᱮᱞ ᱢᱮ, ᱡᱷᱤᱡ ᱡᱷᱟᱜ ᱨᱮ ᱡᱷᱟᱜ ᱡᱷᱟᱜ᱾ ᱤᱱᱠᱟᱹ ᱢᱮᱱᱟᱜ ᱟᱠᱟᱫ ᱛᱟᱵᱚᱱᱟ, ᱟᱫᱚ ᱪᱮᱫ ᱞᱮᱠᱟ ᱛᱟᱦᱮᱱᱟ? ᱦᱮᱸ, ᱧᱮᱞ ᱠᱷᱟᱡ ᱫᱚ᱾ ᱦᱮᱸ ᱛᱚ᱾ ᱢᱟᱥᱮ ᱟᱨ ᱢᱤᱫᱴᱟᱝ ᱞᱟᱹᱭ᱾ ᱵᱷᱟᱞᱮ ᱜᱮ᱾ ᱠᱳᱞᱠᱟᱛᱟ ᱨᱮᱱᱟᱜ ᱟᱱᱟᱡᱽ ᱨᱩᱱ 12 ᱴᱟᱠᱟ ᱛᱮᱞᱮ ᱵᱟᱭᱱᱟ ᱞᱮᱫ ᱫᱚ᱾ 12 ᱴᱟᱠᱟ ᱛᱮᱞᱮ ᱵᱟᱭᱱᱟ ᱞᱮᱫ ᱫᱚ᱾ ᱡᱚᱛᱚ ᱦᱚᱲ ᱢᱤᱫ ᱫᱷᱟᱣ ᱛᱤᱸᱜᱩᱱᱟ ᱠᱟᱱᱟ, ᱰᱟᱺᱜᱩᱣᱟᱹ ᱠᱚ ᱟᱨ ᱪᱷᱟᱹᱰᱩᱣᱟᱹ ᱠᱚ᱾ ᱧᱟᱨᱥᱤ ᱛᱮᱫᱚ ᱯᱮᱲᱟ ᱧᱮᱞᱚᱜ ᱯᱮ ᱥᱮ ᱵᱷᱟᱭ, ᱪᱟᱹᱣᱟᱹᱲᱤ ᱫᱚ ᱯᱮᱲᱟ ᱵᱟᱹᱭᱥᱟᱹᱣᱮᱱ ᱛᱟᱢ᱾ ᱪᱟᱹᱣᱟᱹᱲᱤ ᱫᱚ ᱯᱮᱲᱟ ᱵᱟᱹᱭᱥᱟᱹᱣᱮᱱ ᱛᱟᱢ᱾ 12 ᱴᱟᱠᱟ ᱛᱤᱧ ᱵᱟᱭᱱᱟ ᱞᱮᱫᱚ᱾ ᱤᱱᱟᱹᱜᱮ ᱦᱩᱭ ᱠᱟᱱᱟ, ᱦᱩᱭ ᱠᱟᱱᱟ ᱜᱚ᱾ ᱟᱫᱚ ᱦᱩᱭ ᱠᱟᱱᱟ᱾ ᱮᱠᱫᱚᱢ ᱡᱚᱨ ᱵᱮᱥᱤ ᱪᱟᱵᱟ ᱟᱠᱟᱱ ᱛᱟᱠᱚᱣᱟ᱾ ᱴᱟᱠᱟ ᱛᱤᱧ ᱵᱟᱭᱱᱟ ᱞᱮᱫᱚ, 12 ᱴᱟᱠᱟ ᱛᱤᱧ ᱵᱟᱭᱱᱟ ᱞᱮᱫᱚ᱾ ᱮᱨᱥᱤ ᱛᱮᱫᱚ ᱵᱟᱹᱵᱩ ᱧᱮᱞᱚᱜ ᱢᱮᱥᱮ, ᱪᱟᱹᱣᱟᱲᱤ ᱫᱚ ᱵᱟᱹᱵᱩ ᱧᱮᱞᱚᱜ ᱢᱮᱥᱮ, ᱪᱟᱹᱣᱟᱲᱤ ᱫᱚ ᱵᱟᱹᱵᱩ ᱧᱮᱞᱚᱜ ᱢᱩᱪᱟᱹᱫ ᱨᱮᱭᱟᱜ ᱫᱚ ᱟᱹᱰᱤ ᱡᱳᱨ ᱦᱟᱸᱰᱮ ᱵᱟᱲᱟᱭ, ᱮ ᱵᱷᱟᱭ, ᱤᱧ ᱥᱮᱫ ᱰᱷᱮᱨ᱾ ᱟᱢ ᱜᱮ ᱵᱟᱠᱷᱟᱡ ᱵᱟᱱᱟᱨᱮᱢ ᱦᱟᱛᱟᱣ ᱜᱚᱫ ᱠᱟᱜᱼᱟ᱾ ᱚᱠᱟ ᱞᱮᱠᱟ ᱮ ᱡᱚᱦᱟᱨ ᱠᱮᱫᱟ? ᱥᱟᱵ ᱪᱟᱵᱟᱭᱮᱱ ᱫᱚ ᱟᱡ ᱥᱮᱫ ᱜᱮ᱾ ᱮ ᱜᱩ, ᱚᱠᱟ ᱞᱮᱠᱟ ᱱᱟᱭ ᱡᱚᱦᱟᱨ ᱠᱮᱫᱟ? ᱥᱟᱵ ᱪᱟᱵᱟᱭᱮᱱ ᱫᱚ ᱟᱡ ᱥᱮᱫ ᱜᱮ᱾ ᱟᱢ ᱫᱚ ᱵᱷᱟᱜᱮ ᱵᱟᱢ ᱜᱟᱱ ᱫᱟ᱾ ᱵᱟᱠᱚ ᱮᱢᱟᱢ ᱠᱟᱱᱟ ᱵᱷᱟᱜᱮ᱾ ᱵᱟᱠᱚ ᱮᱢᱟᱹᱧ ᱠᱟᱱᱟ, ᱦᱟᱹᱱᱤ ᱵᱟᱭ ᱫᱤᱥᱟᱹᱣ ᱠᱟᱫᱤᱧᱟ᱾ ᱢᱟ, ᱟᱠᱚ ᱠᱚ ᱪᱤᱠᱟᱹᱜ ᱠᱟᱱ ᱪᱚᱝ᱾ ᱟᱹᱰᱤ ᱵᱷᱟᱜᱮ ᱴᱷᱤᱠ ᱵᱟᱝ ᱧᱮᱞ᱾ ᱵᱷᱟᱜᱮ ᱴᱷᱤᱠ᱾ ᱵᱷᱟᱜᱮ ᱴᱷᱤᱠ᱾ ᱦᱮᱸ, ᱚᱱᱠᱟ, ᱚᱱᱠᱟ᱾ ᱠᱷᱟᱹᱞᱤ ᱦᱟᱞᱟᱝ ᱦᱟᱞᱟᱝ ᱩᱛᱟᱹᱨ ᱠᱮᱫᱟ᱾ ᱢᱚᱴᱟᱨ ᱵᱚᱛᱚᱨ ᱞᱟᱝ ᱧᱟᱢ ᱠᱟᱹᱣᱱᱤ᱾ ᱟᱨ ᱢᱤᱦᱩ ᱢᱮᱱᱟᱭᱟ, ᱢᱤᱦᱩ ᱢᱮᱱᱟᱭᱟ, ᱢᱤᱦᱩ ᱢᱮᱱᱟᱭᱟ᱾ ᱢᱤᱦᱩ, ᱢᱤᱦᱩ᱾ ᱢᱤᱦᱩ ᱢᱮᱱᱟᱭᱟ? ᱦᱮᱸ᱾ ᱢᱤᱦᱩ, ᱢᱤᱦᱩ᱾ ᱚᱢᱵᱟᱜ, ᱚᱢᱵᱟᱜ ᱠᱟᱱᱟ᱾